ᱩᱱᱤᱭᱟᱜ ᱱᱮᱛᱨᱤᱛᱵ ᱛᱮ ᱥᱟᱶᱛᱮ ᱯᱨᱚᱛᱮᱠᱴᱤ ᱡᱮᱞᱟ ᱨᱮᱱ, ᱯᱨᱚᱛᱮᱠᱴᱤ ᱣᱤᱝᱥ ᱨᱮᱱ ᱥᱚᱫᱚᱥᱥᱚ ᱠᱚ ᱱᱤᱭᱮ ᱜᱮ ᱱᱚᱣᱟ ᱢᱤᱴᱤᱝ ᱫᱚ ᱦᱩᱭ ᱤᱫᱤᱜ ᱠᱟᱱᱟ᱾ ᱟᱫᱚ ᱦᱚᱞᱟᱱᱟᱜ 6 ᱛᱟᱹᱨᱤᱠᱷ ᱢᱤᱫᱴᱮᱱ ᱵᱤᱨᱵᱷᱩᱢ ᱡᱮᱞᱟ ᱨᱮᱫᱚ ᱵᱚᱨᱛᱚᱢᱟᱱ ᱥᱟᱥᱚᱠ ᱫᱚᱞ ᱚᱵᱷᱤᱥᱮᱠ ᱵᱚᱱᱫᱳᱯᱟᱫᱽᱫᱷᱟᱭ ᱱᱮᱛᱨᱤᱛᱵ ᱛᱮ ᱢᱤᱫᱴᱮᱱ ᱡᱚᱱᱚᱥᱚᱵᱷᱟ ᱠᱚ ᱠᱚᱨᱟᱣ ᱠᱮᱫᱟ ᱨᱟᱢᱯᱩᱨᱦᱟᱴ ᱨᱮ᱾ ᱦᱚᱲ ᱫᱚᱠᱚ ᱡᱟᱣᱨᱟ ᱞᱮᱱ ᱜᱮᱭᱟ᱾ ᱟᱫᱚ ᱱᱚᱰᱮ ᱢᱤᱫᱴᱮᱱ ᱟᱹᱫᱤᱵᱟᱹᱥᱤ ᱱᱮᱛᱟ ᱵᱤᱨᱵᱷᱩᱢ ᱨᱮᱱ ᱠᱟᱱ ᱜᱮᱭᱟᱭ, ᱩᱱᱤ ᱫᱚ ᱠᱳᱨ ᱠᱚᱢᱤᱴᱤ ᱨᱮᱱ ᱥᱚᱫᱚᱥᱥᱚ ᱠᱟᱱᱟᱭ᱾ ᱟᱫᱚ ᱩᱱᱤ ᱫᱚ ᱚᱞᱪᱤᱠᱤ ᱵᱷᱟᱥᱟ ᱨᱮᱱᱟᱜ ᱠᱟᱛᱷᱟᱭ ᱨᱚᱲ ᱨᱟᱠᱟᱵ ᱟᱠᱟᱫᱼᱟ, ᱵᱟᱝᱢᱟ ᱱᱚᱣᱟ ᱚᱞᱪᱤᱠᱤ ᱵᱷᱟᱥᱟ ᱫᱚ ᱢᱚᱢᱚᱛᱟ ᱵᱚᱱᱫᱳᱯᱟᱫᱽᱫᱷᱟᱭ ᱛᱳᱭᱨᱤ ᱟᱠᱟᱫᱼᱟ ᱟᱨ ᱚᱱᱟ ᱵᱟᱧᱪᱟᱣ ᱞᱟᱹᱜᱤᱫ ᱱᱩᱠᱩ ᱫᱚ ᱠᱩᱨᱩᱢᱩᱴᱩ ᱟᱠᱟᱫᱼᱟ ᱠᱚ᱾ ᱟᱫᱚ ᱱᱚᱜᱼᱚᱭ ᱡᱮ ᱩᱱᱟᱹᱜ ᱜᱟᱱ ᱡᱚᱱᱚᱥᱚᱢᱚᱨ ᱥᱟᱢᱱᱮ ᱨᱮ ᱱᱚᱣᱟ ᱵᱮᱵᱟᱹᱲᱤᱡ ᱠᱟᱛᱷᱟᱭ ᱨᱚᱲ ᱨᱟᱠᱟᱵ ᱫᱟ, ᱟᱫᱚ ᱱᱩᱭ ᱫᱚ ᱪᱮᱫ ᱜᱮ ᱡᱟᱱᱠᱟᱨᱤ ᱵᱟᱹᱱᱩᱜ ᱛᱟᱭᱟ᱾ ᱟᱨ ᱱᱚᱝᱠᱟᱱ ᱵᱷᱩᱛ ᱵᱷᱩᱛᱟᱹᱲ ᱱᱮᱛᱟ ᱜᱮ ᱟᱵᱚ ᱥᱮᱸᱜᱮᱞ ᱯᱟᱦᱴᱟ ᱠᱷᱚᱱ ᱡᱳᱨ ᱵᱤᱨᱳᱫᱷ ᱵᱚᱱ ᱞᱟᱜᱟᱣᱟ᱾ ᱪᱮᱫᱟᱜ ᱥᱮ ᱱᱚᱝᱠᱟᱱ ᱨᱟᱠᱷᱟᱞ ᱵᱟᱜᱟᱞ ᱜᱮ ᱟᱵᱚ ᱥᱚᱢᱟᱡᱽ ᱨᱮ ᱵᱷᱩᱞ ᱵᱟᱨᱛᱟ ᱠᱚ ᱮᱢᱟ ᱠᱚ ᱠᱟᱱᱟ᱾ ᱥᱟᱶᱛᱮ ᱫᱤᱠᱩ ᱠᱚ ᱴᱷᱮᱡ ᱦᱚᱸ ᱱᱚᱣᱟ ᱚᱞᱪᱤᱠᱤ ᱵᱷᱟᱥᱟ ᱢᱮᱱᱛᱮ ᱜᱮ ᱵᱚᱞᱮ ᱱᱚᱣᱟ ᱫᱚ ᱯᱚᱨᱤᱜᱚᱱᱤᱛᱚᱜ ᱠᱟᱱᱟ᱾ ᱟᱫᱚ ᱡᱟᱦᱟᱸᱭ ᱠᱚᱣᱟᱜ ᱵᱷᱟᱥᱟ ᱥᱚᱢᱯᱚᱨᱠᱮ ᱫᱷᱟᱨᱚᱱᱟ ᱵᱟᱹᱱᱩᱜ ᱛᱟᱠᱚ, ᱟᱫᱚ ᱩᱱᱠᱩ ᱠᱚᱫᱚ ᱱᱚᱣᱟ ᱠᱚ ᱵᱟᱹᱲᱤᱡ ᱠᱟᱛᱷᱟ ᱨᱚᱲ ᱠᱷᱟᱹᱛᱤᱨ ᱛᱮ ᱟᱵᱚᱣᱟᱜ ᱵᱷᱟᱥᱟ ᱵᱤᱠᱨᱤᱛᱤ ᱠᱟᱹᱢᱤ ᱨᱮᱠᱚ ᱡᱚᱲᱟᱣ ᱡᱚᱯᱲᱟᱣ ᱟᱠᱟᱱᱟ᱾ ᱟᱨ ᱱᱩᱠᱩ ᱫᱚ ᱜᱳᱞᱟᱢᱜᱤᱨᱤ ᱨᱮ ᱮᱠᱮᱵᱟᱨᱮ ᱥᱮᱥ ᱯᱚᱨᱡᱟᱭ ᱨᱮᱠᱚ ᱪᱟᱞᱟᱣ ᱟᱠᱟᱱᱟ᱾ ᱡᱮᱢᱚᱱ ᱟᱵᱚᱨᱮᱱ ᱢᱟᱱᱚᱛᱟᱱᱤ ᱨᱟᱥᱴᱨᱚᱯᱚᱛᱤ ᱢᱮᱰᱟᱢ ᱦᱚᱸ ᱱᱚᱣᱟ ᱠᱚ ᱠᱟᱛᱷᱟᱭ ᱨᱚᱲ ᱟᱠᱟᱫᱼᱟ, ᱚᱞᱪᱤᱠᱤ ᱵᱷᱟᱥᱟ᱾ ᱟᱫᱚ ᱱᱚᱝᱠᱟ ᱜᱮ ᱱᱩᱠᱩ ᱦᱚᱸ ᱦᱤᱱᱫᱩᱛᱛᱚ ᱠᱚᱨᱚᱱ ᱨᱮᱱᱟᱜ ᱠᱟᱛᱷᱟ ᱟᱭᱢᱟ ᱵᱤᱥᱚᱭ, ᱟᱭᱟᱜ ᱥᱮᱨᱮᱧ ᱪᱮᱛᱟᱱ ᱨᱮᱦᱚᱸ ᱦᱤᱱᱫᱩᱛᱛᱚ ᱠᱚᱨᱚᱱ ᱨᱮᱱᱟᱜ ᱠᱟᱛᱷᱟ ᱨᱚᱲ ᱨᱟᱠᱟᱵ ᱟᱠᱟᱫ ᱛᱟᱵᱚᱱᱟᱭ᱾ ᱟᱨ ᱥᱟᱶᱛᱮ ᱱᱩᱭ ᱨᱚᱵᱤ ᱢᱩᱨᱢᱩ ᱦᱚᱸ ᱱᱚᱜᱼᱚ ᱱᱚᱝᱠᱟᱱ ᱵᱮᱵᱟᱹᱲᱤᱡ ᱠᱟᱛᱷᱟᱭ ᱨᱚᱲ ᱨᱟᱠᱟᱵ ᱮᱫᱟ᱾ ᱟᱫᱚ ᱱᱩᱠᱩ ᱠᱚᱫᱚ ᱟᱵᱚ ᱥᱳᱥᱟᱞ ᱢᱤᱰᱤᱭᱟ ᱛᱟᱞᱟᱛᱮ ᱡᱳᱨ ᱵᱚᱱ ᱵᱤᱨᱳᱫᱷ ᱠᱚᱣᱟ, ᱪᱮᱫᱟᱜ ᱥᱮ ᱱᱩᱠᱩ ᱠᱚ ᱢᱟᱫᱽᱫᱷᱚᱢ ᱛᱮᱜᱮ ᱟᱵᱚᱣᱟᱜ ᱥᱚᱢᱟᱡᱽ ᱨᱮ ᱱᱚᱜᱼᱚ ᱱᱚᱝᱠᱟ ᱵᱷᱩᱞ ᱵᱟᱨᱛᱟ ᱫᱤᱠᱩ ᱠᱚ ᱴᱷᱮᱡ ᱵᱟᱨᱛᱟ ᱪᱟᱞᱟᱜ ᱠᱟᱱᱟ ᱟᱨ ᱱᱚᱣᱟ ᱚᱞᱪᱤᱠᱤ ᱜᱮ ᱵᱷᱟᱥᱟ ᱢᱮᱱᱛᱮ ᱠᱚ ᱵᱩᱡᱷᱟᱹᱣ ᱮᱫᱟ᱾ ᱟᱫᱚ ᱵᱷᱟᱥᱟ ᱫᱚ ᱥᱟᱱᱛᱟᱞᱤ ᱠᱟᱱᱟ, ᱱᱚᱣᱟ ᱵᱩᱡᱷᱟᱹᱣ ᱫᱚ ᱱᱩᱠᱩ ᱠᱚᱣᱟᱜ ᱫᱚ ᱦᱚᱲ ᱠᱟᱱ ᱨᱮᱦᱚᱸᱭ, ᱟᱫᱚ ᱱᱚᱣᱟ ᱵᱩᱫᱽᱫᱷᱤ ᱡᱩᱫᱤ ᱵᱟᱝ ᱠᱩᱞᱟᱹᱜ ᱛᱟᱭᱟ, ᱟᱫᱚ ᱱᱩᱭ ᱫᱚ ᱚᱠᱟ ᱞᱮᱠᱟᱱ ᱞᱤᱰᱟᱨ ᱠᱟᱱᱟᱭ? ᱟᱫᱚ ᱱᱚᱣᱟ ᱫᱚ ᱡᱚᱛᱚ ᱫᱤᱥᱚᱢ ᱦᱚᱲ ᱵᱩᱡᱷᱟᱹᱣ ᱤᱫᱤ ᱜᱮᱭᱟ᱾ ᱟᱫᱚ ᱟᱡ ᱫᱚ ᱛᱤᱥᱮ ᱵᱩᱡᱷᱟᱹᱣᱟ? ᱚᱱᱟ ᱫᱚ ᱟᱵᱚ ᱫᱚ ᱵᱤᱨᱳᱫᱷ ᱛᱟᱞᱟ ᱛᱮᱜᱮ, ᱠᱚᱢᱮᱱᱴ ᱛᱟᱞᱟ ᱛᱮᱜᱮ ᱱᱩᱭ ᱫᱚ ᱵᱩᱡᱷᱟᱹᱣ ᱦᱚᱪᱚ ᱦᱩᱭᱩᱜ ᱛᱟᱵᱚᱱᱟ᱾ ᱴᱷᱤᱠ ᱜᱮᱭᱟ ᱜᱚᱢᱠᱮ, ᱤᱧᱟᱹᱜ ᱠᱟᱛᱷᱟ ᱠᱷᱟᱴᱚ ᱢᱟᱪᱷᱟᱛᱮ ᱨᱤᱯᱳᱨᱴ ᱟᱜᱮ ᱵᱤᱨᱵᱷᱩᱢ ᱠᱷᱚᱡ᱾ ᱢᱟ ᱫᱚᱦᱲᱟ ᱛᱮ ᱡᱚᱛᱚ ᱦᱚᱲ ᱜᱮ ᱡᱚᱦᱟᱨ ᱪᱟᱞ ᱠᱟᱛᱮ ᱤᱧᱟᱹᱜ ᱠᱟᱛᱷᱟᱧ ᱢᱩᱪᱟᱹᱫ ᱮᱫᱟ᱾ ᱡᱚᱦᱟᱨ᱾